ᱥᱟᱱᱟᱢ ᱫᱤᱥᱚᱢ ᱯᱮᱲᱟ ᱠᱚᱣᱟᱜ ᱜᱮ ᱛᱮᱦᱮᱧ ᱥᱮᱛᱟᱜ ᱵᱮᱞᱟ ᱨᱮᱭᱟᱜ, ᱥᱟᱹᱜᱩᱱ ᱵᱮᱞᱟ ᱨᱮᱭᱟᱜ ᱱᱚᱣᱟ ᱟᱵᱚᱣᱟᱜ ᱪᱮᱱᱮᱞ ᱚᱱᱛᱚᱨ ᱟᱹᱨᱥᱤ ᱨᱮ ᱥᱟᱱᱟᱢ ᱦᱚᱲᱟᱜ ᱜᱮ ᱟᱛᱟᱝ ᱫᱟᱨᱟᱢ ᱢᱮᱱᱟᱜᱼᱟ᱾ ᱫᱤᱥᱚᱢ ᱯᱮᱲᱟ ᱠᱚ, ᱟᱯᱮ ᱪᱮᱫ ᱞᱮᱠᱟ ᱢᱮᱱᱟᱜ ᱵᱟᱲᱟ ᱯᱮᱭᱟ? ᱤᱧ ᱫᱚ ᱱᱚᱜᱼᱚᱭ ᱯᱮ ᱧᱮᱞᱮᱧ ᱠᱟᱱ ᱱᱟᱯᱟᱭ ᱜᱮ ᱢᱤᱱᱟᱹᱧᱟ᱾ ᱟᱨ ᱥᱟᱶᱛᱮ ᱫᱤᱥᱚᱢ ᱯᱮᱲᱟ ᱠᱚ, ᱛᱮᱦᱮᱧ ᱫᱚ ᱱᱚᱣᱟ ᱱᱚᱜᱼᱚᱭ ᱵᱟᱹᱭᱦᱟᱹᱲ ᱥᱮᱫ ᱤᱧ ᱦᱮᱡ ᱟᱠᱟᱱ ᱛᱟᱵᱚᱱᱟ᱾ ᱟᱨ ᱵᱟᱹᱭᱦᱟᱹᱲ ᱠᱚᱥᱮᱫ ᱦᱩᱲᱩ ᱠᱚ ᱪᱮᱫ ᱞᱮᱠᱟ ᱢᱮᱱᱟᱜ ᱵᱟᱲᱟᱣᱟ, ᱱᱚᱣᱟ ᱠᱚ ᱧᱮᱞ ᱞᱟᱹᱜᱤᱫ ᱜᱤᱧ ᱦᱮᱡ ᱟᱠᱟᱱᱟ᱾ ᱟᱫᱚ ᱱᱚᱣᱟ ᱦᱩᱲᱩ ᱠᱚᱜᱮ ᱧᱮᱞ ᱵᱟᱲᱟᱭ ᱦᱩᱭᱩᱜ ᱠᱟᱱᱟ, ᱦᱩᱲᱩ ᱠᱚ ᱜᱮᱞᱮᱜ ᱠᱟᱱᱟ ᱥᱮ ᱵᱟᱝ᱾ ᱟᱫᱚ ᱧᱮᱞ ᱵᱟᱲᱟᱭᱮᱫ ᱠᱟᱹᱱᱟᱹᱧ, ᱦᱩᱲᱩ ᱠᱚᱫᱚ ᱱᱚᱜᱼᱚᱭ ᱵᱚᱞᱮ ᱡᱟᱜᱮ ᱜᱮᱞᱮ ᱫᱚ ᱜᱮᱞᱮ ᱨᱟᱠᱟᱵ ᱵᱟᱲᱟᱜ ᱠᱟᱱᱟ ᱵᱟᱹᱭ ᱵᱟᱹᱭ ᱛᱮ᱾ ᱱᱚᱜᱼᱚᱭ ᱵᱚᱱ ᱧᱮᱞᱮᱫ ᱠᱟᱱ ᱱᱚᱜᱼᱚᱭ ᱦᱩᱲᱩ ᱫᱚ ᱱᱮᱜᱼᱮ ᱱᱮᱝᱠᱟ ᱵᱟᱹᱭ ᱵᱟᱹᱭ ᱛᱮ ᱱᱚᱜᱼᱚᱭ ᱜᱮᱞᱮᱜ ᱠᱟᱱᱟ᱾ ᱩᱱᱟᱹᱜ ᱫᱚ ᱟᱹᱣᱨᱤ ᱜᱮᱞᱮ ᱩᱛᱟᱹᱨᱚᱜᱼᱟ᱾ ᱟᱫᱚ ᱱᱚᱜᱼᱚᱭ ᱛᱮᱦᱮᱧᱟᱜ ᱥᱚᱢᱚᱭ ᱫᱚ ᱛᱷᱚᱲᱟ ᱪᱤᱠᱟ, ᱢᱚᱛᱞᱚᱵ, ᱫᱩᱸᱫᱷᱩ ᱧᱚᱜ ᱟᱠᱟᱫᱟ᱾ ᱟᱫᱚ ᱚᱱᱟ ᱞᱮᱠᱟᱨᱮ ᱛᱷᱚᱲᱟ ᱫᱷᱩᱸᱫ ᱫᱷᱩᱸᱫ ᱜᱮ ᱵᱩᱡᱷᱟᱹᱜ ᱠᱟᱱᱟ ᱛᱮᱦᱮᱧᱟᱜ ᱥᱚᱢᱚᱭ ᱫᱚ᱾ ᱟᱫᱚ ᱪᱮᱫ ᱞᱮᱠᱟ ᱫᱟᱜ ᱦᱚᱸᱭ ᱢᱩᱪᱟᱹᱫ ᱟᱠᱟᱫᱟ ᱥᱮ ᱵᱟᱭ ᱢᱩᱪᱟᱹᱫ ᱟᱠᱟᱫᱟ, ᱡᱟᱦᱟᱱ ᱵᱩᱡᱷᱟᱹᱣ ᱜᱮ ᱵᱟᱝ ᱧᱟᱢᱚᱜ ᱠᱟᱱᱟ᱾ ᱟᱫᱚ ᱵᱟᱹᱭᱦᱟᱹᱲ ᱠᱚᱨᱮ ᱦᱚᱸ ᱮᱭᱥᱮ ᱫᱚ ᱱᱟᱱᱛᱮ ᱞᱟᱛᱟᱨ ᱵᱟᱹᱭᱦᱟᱹᱲ ᱥᱮᱫ ᱫᱚ ᱫᱟᱜ ᱫᱚ ᱢᱮᱱᱟᱜ ᱵᱟᱲᱟ ᱜᱮᱭᱟ᱾ ᱟᱫᱚ ᱜᱷᱩᱴᱩ ᱜᱷᱩᱴᱩ ᱛᱮᱜᱮ ᱛᱷᱚᱲᱟ ᱟᱸᱡᱮᱫ ᱢᱟᱪᱷᱟ ᱧᱚᱜ ᱟᱠᱟᱱᱟ᱾ ᱟᱫᱚ ᱜᱷᱩᱴᱩ ᱜᱷᱩᱴᱩ ᱛᱮᱜᱮ ᱟᱸᱡᱮᱫ ᱢᱟᱪᱷᱟ ᱧᱚᱜ ᱟᱠᱟᱱᱟ᱾ ᱟᱫᱚ ᱟᱨ ᱦᱩᱲᱩ ᱫᱚ ᱟᱫᱷᱟᱱᱟᱜ ᱠᱷᱮᱛ ᱨᱮᱫᱚ ᱟᱹᱣᱨᱤ ᱜᱮᱞᱮᱜᱼᱟ᱾ ᱟᱫᱚ ᱚᱱᱟᱜᱮ ᱧᱮᱞ ᱦᱩᱭᱩᱜ ᱠᱟᱱᱟ, ᱪᱮᱫ ᱞᱮᱠᱟ ᱜᱮᱞᱮᱜᱼᱟ ᱥᱮ ᱵᱟᱝ ᱜᱮᱞᱮᱜᱼᱟ ᱚᱱᱟ ᱦᱩᱲᱩ ᱠᱚᱜᱮ᱾ ᱟᱫᱚ ᱫᱟᱜ ᱦᱚᱸ ᱜᱷᱩᱴᱩ ᱥᱮᱫ ᱢᱟ ᱟᱸᱡᱮᱫ ᱮᱱᱟ, ᱟᱫᱚ ᱚᱱᱟ ᱜᱷᱩᱴᱩ ᱨᱮᱭᱟᱜ ᱜᱮ ᱜᱮᱞᱮᱜᱼᱟ ᱥᱮ ᱱᱟᱦᱟᱜ ᱵᱟᱝᱟ, ᱪᱮᱫ ᱞᱮᱠᱟ, ᱚᱱᱟᱜᱮ ᱵᱩᱡᱷᱟᱹᱣ ᱵᱟᱝ ᱧᱟᱢᱚᱜ ᱠᱟᱱᱟ᱾ ᱮᱭᱥᱮ ᱫᱚ ᱚᱠᱟ ᱠᱚ ᱞᱟᱛᱟᱨ ᱵᱟᱹᱭᱦᱟᱹᱲ ᱨᱮᱫᱚ ᱫᱟᱜ ᱫᱚ ᱢᱮᱱᱟᱜ ᱵᱟᱲᱟ ᱜᱮᱭᱟ, ᱟᱫᱚ ᱚᱱᱛᱮ ᱫᱚ ᱡᱟᱦᱟᱱ ᱫᱤᱠᱠᱟᱹᱛ ᱫᱚ ᱵᱟᱹᱱᱩᱜᱼᱟ, ᱦᱩᱲᱩ ᱫᱚ ᱜᱮᱞᱮᱜ ᱜᱮᱭᱟ᱾ ᱟᱫᱚ ᱚᱱᱟ ᱜᱷᱩᱴᱩ ᱥᱮᱭᱟᱜ ᱜᱮ ᱛᱷᱚᱲᱟ ᱢᱩᱥᱠᱤᱞ ᱧᱚᱜ ᱵᱩᱡᱷᱟᱹᱜ ᱠᱟᱱᱟ᱾ ᱟᱫᱚ ᱡᱩᱫᱤ ᱟᱨ ᱢᱤᱫ ᱫᱚᱢᱮ ᱡᱩᱫᱤ ᱫᱟᱜ ᱫᱚᱲᱦᱟ ᱞᱮᱠᱷᱟᱱ ᱫᱚ ᱟᱹᱰᱤ ᱵᱮᱥ ᱠᱚᱜᱼᱟ᱾ ᱟᱫᱚ ᱮᱭᱥᱮ ᱫᱚ ᱥᱚᱢᱚᱭ ᱚᱠᱟ ᱜᱷᱟᱹᱲᱤᱡ ᱪᱚ ᱚᱱᱠᱟᱭ ᱫᱩᱸᱫᱷᱩ ᱧᱚᱜ, ᱨᱤᱢᱤᱞ ᱧᱚᱜ ᱮᱫ ᱠᱷᱟᱡ ᱫᱚ ᱛᱷᱚᱲᱟ ᱟᱥᱨᱟ ᱧᱚᱜ ᱵᱩᱡᱷᱟᱹᱜ ᱠᱟᱱᱟ᱾ ᱟᱫᱚ ᱟᱨ ᱟᱹᱵᱷᱤ ᱱᱤᱛ ᱦᱟᱹᱵᱤᱡ ᱫᱚ ᱵᱟᱭ ᱫᱟᱜ ᱟᱠᱟᱫᱟ᱾ ᱟᱫᱚ ᱪᱮᱫ ᱞᱮᱠᱟ ᱫᱟᱜᱟᱭ ᱥᱮ ᱵᱟᱭ ᱫᱟᱜᱟ, ᱚᱱᱟ ᱫᱚ ᱚᱦᱚᱵᱚᱱ ᱢᱮᱱ ᱞᱮᱭᱟ᱾ ᱟᱫᱚ ᱥᱟᱱᱟᱢ ᱜᱟᱛᱮ ᱠᱚ ᱥᱮ ᱫᱤᱥᱚᱢ ᱯᱮᱲᱟ ᱠᱚ, ᱟᱯᱮ ᱦᱚᱸ ᱥᱮᱫ ᱦᱚᱸ ᱪᱮᱫ ᱞᱮᱠᱟ ᱦᱩᱲᱩ ᱠᱚ ᱜᱮᱞᱮᱜ ᱠᱟᱱᱟ ᱥᱮ ᱟᱹᱣᱨᱤ ᱜᱮᱞᱮᱜᱼᱟ, ᱥᱮ ᱟᱯᱮ ᱥᱮᱫ ᱫᱚ ᱜᱮᱞᱮᱭᱮᱱᱟ, ᱪᱮᱫ ᱞᱮᱠᱟ ᱟᱯᱮᱭᱟᱜ ᱚᱱᱛᱮᱱᱟᱜ ᱦᱚᱸ ᱠᱚᱢᱮᱱᱴ ᱛᱟᱞᱟ ᱛᱮᱯᱮ ᱵᱟᱲᱟᱭ ᱦᱚᱪᱚᱧᱟ᱾ ᱟᱨ ᱟᱞᱮ ᱥᱮᱭᱟᱜ ᱫᱚ ᱱᱚᱜᱼᱚ ᱱᱚᱝᱠᱟ ᱟᱫᱚᱢ ᱠᱷᱮᱛ ᱨᱮᱫᱚ ᱜᱮᱞᱮ ᱵᱟᱲᱟᱭᱮᱱᱟ, ᱤᱱᱟᱹᱜᱮ ᱜᱮᱞᱮᱜ ᱠᱟᱱᱟ ᱱᱟᱦᱟᱜ, ᱟᱨ ᱜᱮᱞᱮ ᱫᱚ ᱟᱹᱣᱨᱤ ᱯᱩᱨᱟᱹ ᱫᱚ ᱜᱮᱞᱮᱜᱼᱟ᱾ ᱟᱨ ᱟᱫᱚᱢ ᱟᱫᱷᱟᱱ ᱠᱷᱮᱛ ᱨᱮᱫᱚ ᱯᱚᱴᱮ ᱴᱷᱤᱠ ᱠᱟᱱᱟ, ᱟᱹᱣᱨᱤ ᱜᱮᱞᱮᱜᱼᱟ᱾ ᱟᱫᱚ ᱛᱮᱦᱮᱧᱟᱜ ᱱᱚᱣᱟ ᱟᱯᱰᱮᱴ ᱫᱚ ᱱᱮᱜᱼᱮ ᱱᱤᱝᱠᱟ ᱜᱮ ᱛᱟᱦᱮᱸ ᱠᱟᱱᱟ᱾ ᱮᱠᱮᱱ ᱵᱟᱹᱭᱦᱟᱹᱲ ᱥᱮᱫ ᱧᱮᱞ ᱵᱟᱲᱟ ᱦᱩᱭᱱᱟ᱾ ᱟᱫᱚ ᱟᱨ ᱟᱯᱮ ᱥᱮᱭᱟᱜ ᱜᱮ ᱪᱮᱫ ᱞᱮᱠᱟ ᱠᱟᱱᱟ ᱵᱟᱝ ᱠᱟᱱᱟ, ᱚᱱᱟ ᱠᱚᱢᱮᱱᱴ ᱛᱟᱞᱟ ᱛᱮᱯᱮ ᱵᱟᱲᱟᱭ ᱦᱚᱪᱚᱧ ᱛᱟᱵᱚᱱᱟ᱾ ᱢᱟ ᱛᱚᱵᱮ ᱵᱷᱤᱰᱤᱭᱳ ᱫᱚ ᱛᱮᱦᱮᱧ ᱱᱚᱰᱮ ᱜᱤᱧ ᱢᱩᱪᱟᱹᱫ ᱮᱫᱟ᱾ ᱟᱯᱮ ᱠᱚᱴᱷᱮᱡ, ᱥᱟᱱᱟᱢ ᱠᱚᱴᱷᱮᱡ ᱠᱷᱚᱱ ᱛᱮᱦᱮᱧ ᱫᱚ ᱵᱤᱫᱟᱹᱧ ᱦᱟᱛᱟᱣ ᱮᱫᱟ᱾ ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱮᱱᱠᱷᱟᱱ ᱛᱮᱦᱮᱧ ᱫᱚ ᱢᱟ ᱥᱟᱱᱟᱢ ᱠᱚ ᱡᱚᱛᱚ ᱠᱚ ᱤᱧ ᱥᱮᱫ ᱠᱷᱚᱱ ᱢᱤᱫ ᱫᱚᱢ ᱢᱩᱪᱟᱹᱫ ᱨᱮ ᱡᱚᱦᱟᱨ᱾